ᱚᱠᱚᱭ ᱠᱟᱱᱟ? ᱠᱩᱢᱵᱽᱲᱩ᱾ ᱠᱩᱢᱵᱽᱲᱩ? ᱦᱳᱭ᱾ ᱠᱩᱢᱵᱽᱲᱩ ᱢᱟ ᱟᱹᱭᱩᱵ ᱠᱚ ᱠᱩᱢᱵᱽᱲᱩᱭᱟ, ᱫᱤᱱ ᱵᱮᱲᱟ ᱫᱚ ᱪᱮᱫ ᱠᱩᱢᱵᱽᱲᱩ? ᱫᱤᱱ ᱵᱮᱲᱟ ᱠᱩᱢᱵᱽᱲᱩ ᱟᱨ ᱟᱹᱭᱩᱵ ᱠᱩᱢᱵᱽᱲᱩ, ᱤᱧ ᱫᱚ ᱫᱤᱱ ᱥᱟᱨᱟ ᱜᱤᱧ ᱠᱩᱢᱵᱽᱲᱩᱭᱟ᱾ ᱫᱤᱱ ᱥᱟᱨᱟ ᱜᱮᱢ ᱠᱩᱢᱵᱽᱲᱩᱭᱟ? ᱠᱩᱢᱵᱽᱲᱩ ᱢᱟ ᱠᱚᱲᱟ ᱠᱚ ᱠᱩᱢᱵᱽᱲᱩᱭᱟ, ᱟᱢ ᱢᱟ ᱠᱩᱲᱤ ᱠᱟᱱᱟᱢ᱾ ᱠᱩᱲᱤ ᱠᱟᱹᱱᱟᱹᱧ? ᱦᱳᱭ᱾ ᱤᱧ ᱫᱚ ᱠᱩᱲᱤ ᱰᱚᱱ᱾ ᱠᱩᱲᱤ ᱰᱚᱱ? ᱦᱳᱭ᱾ ᱞᱮᱰᱤ ᱰᱚᱱ? ᱞᱮᱰᱤ ᱰᱚᱱ᱾ ᱚ ᱦᱚᱸ᱾ ᱟᱫᱚ ᱪᱮᱫ ᱤᱧ ᱴᱷᱮᱡ ᱪᱮᱫ ᱦᱚᱸ ᱵᱟᱹᱱᱩᱜᱼᱟ, ᱪᱮᱫ ᱮᱢ ᱦᱟᱛᱟᱣᱟ? ᱚᱱᱟᱨᱮ ᱛᱤᱱᱟᱹᱜ ᱯᱩᱭᱥᱟᱹ ᱢᱮᱱᱟᱜᱼᱟ ᱞᱟᱹᱭ ᱢᱮ᱾ ᱱᱚᱣᱟ ᱨᱮ? ᱦᱳᱭ᱾ ᱞᱮᱰᱤ ᱰᱚᱱ, ᱵᱚᱠᱟ ᱜᱮᱭᱟᱢ ᱟᱢ ᱞᱮᱰᱤ ᱰᱚᱱ ᱫᱚ᱾ ᱱᱚᱣᱟ ᱫᱚ ᱯᱩᱭᱥᱟᱹ ᱫᱚ ᱵᱟᱝ ᱠᱟᱱᱟ᱾ ᱟᱫᱚ? ᱱᱚᱣᱟ ᱤᱭᱩᱴᱩᱵᱽ ᱮᱢ ᱧᱮᱞ ᱠᱟᱜᱼᱟ, ᱤᱭᱩᱴᱩᱵᱽ? YouTube, YouTube. Mobile ᱨᱮᱠᱚ ᱧᱮᱞ ᱫᱚ ᱯᱷᱤᱞᱢ ᱠᱚ, ᱵᱷᱤᱰᱤᱭᱳ ᱠᱚ, ᱱᱤᱭᱩᱡᱽ ᱠᱚ, ᱧᱮᱞ ᱠᱟᱜᱼᱟᱢ? ᱚᱱᱟ ᱤᱭᱩᱴᱩᱵᱽ, ᱤᱧᱟᱹᱜ ᱢᱤᱫᱴᱟᱝ ᱤᱭᱩᱴᱩᱵᱽ ᱪᱮᱱᱮᱞ ᱦᱮᱱᱟᱜᱼᱟ, ᱵᱩᱡᱷᱟᱹᱣ? ᱟᱪᱪᱷᱟ᱾ ᱠᱚᱢᱮᱰᱤ ᱵᱷᱤᱰᱤᱭᱳ ᱠᱚᱧ ᱟᱲᱟᱜ ᱵᱟᱲᱟᱭᱟ᱾ ᱟᱫᱚ 2-3 ᱥᱮᱨᱢᱟ ᱦᱩᱭᱱᱟ, ᱟᱫᱚ 1 ᱞᱟᱠᱷ ᱥᱟᱵᱥᱠᱨᱟᱭᱵᱟᱨ ᱠᱚ ᱯᱟᱨᱚᱢ ᱠᱮᱜᱼᱟ᱾ ᱟᱫᱚ ᱱᱚᱣᱟ ᱤᱭᱩᱴᱩᱵᱽ ᱠᱳᱢᱯᱟᱱᱤ ᱟᱢᱮᱨᱤᱠᱟ ᱠᱷᱚᱱᱮ ᱵᱷᱮᱡᱟ ᱠᱟᱣᱫᱤᱧᱟᱭ, ᱵᱩᱡᱷᱟᱹᱣ? ᱟᱪᱪᱷᱟ, ᱟᱢ ᱫᱚ ᱤᱭᱩᱴᱩᱵᱽ ᱵᱟᱞᱟ ᱠᱟᱱᱟᱢ ᱛᱚ? ᱦᱳᱭ, ᱤᱭᱩᱴᱩᱵᱽ ᱵᱟᱞᱟ᱾ ᱟᱹᱰᱤ ᱜᱟᱱ ᱯᱩᱭᱥᱟᱹ ᱛᱟᱦᱮᱸ ᱠᱚᱜ ᱛᱟᱢᱟ᱾ ᱱᱚᱣᱟ ᱨᱮ? ᱦᱳᱭ, ᱦᱳᱭ᱾ ᱯᱩᱭᱥᱟᱹ ᱫᱚ ᱵᱟᱠᱚ ᱵᱷᱮᱡᱟ ᱠᱟᱜᱼᱟ, ᱱᱚᱣᱟ ᱫᱚ ᱢᱤᱫᱴᱟᱝ ᱟᱣᱟᱨᱰ ᱠᱟᱱᱟ, ᱥᱤᱞᱵᱷᱟᱨ ᱯᱞᱮ ᱵᱚᱴᱚᱢ ᱠᱚ ᱢᱮᱛᱟᱜ ᱠᱟᱱᱟ, ᱥᱤᱞᱵᱷᱟᱨ ᱯᱞᱮ ᱵᱚᱴᱚᱢ᱾ ᱢᱟᱱᱮ ᱥᱤᱞᱵᱷᱟᱨ ᱛᱷᱟᱹᱨᱤ? ᱥᱤᱞᱵᱷᱟᱨ ᱛᱷᱟᱹᱨᱤ ᱫᱚ ᱵᱟᱝᱟ, ᱫᱟᱠᱟ ᱡᱚᱢ ᱛᱷᱟᱹᱨᱤ᱾ ᱟᱫᱚ ᱥᱮ ᱠᱟᱸᱥᱟ ᱛᱷᱟᱹᱨᱤ? ᱤᱥ, ᱥᱤᱞᱵᱷᱟᱨ ᱛᱷᱟᱹᱨᱤ, ᱠᱟᱸᱥᱟ ᱛᱷᱟᱹᱨᱤ, ᱛᱷᱟᱹᱨᱤ ᱯᱟᱹᱨᱤ ᱠᱚᱫᱚ ᱵᱟᱝᱟ, ᱱᱚᱣᱟ ᱫᱚ ᱢᱤᱫᱴᱟᱝ ᱟᱣᱟᱨᱰ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ, ᱚᱠᱚᱭ ᱞᱮᱰᱤ ᱰᱚᱱ ᱠᱮᱫ ᱢᱮᱭᱟᱭ ᱟᱢ ᱫᱚ? ᱤᱧ ᱛᱮᱜᱮ᱾ ᱚ ᱦᱚ, ᱟᱢ ᱛᱮᱜᱮ ᱢᱤᱫᱴᱟᱝ ᱵᱤᱱᱴᱷᱤᱢ, ᱢᱟᱨᱮ ᱢᱟᱨᱮ ᱵᱤᱱᱴᱷᱤᱢ ᱥᱟᱵ ᱠᱟᱜᱼᱟ, ᱤᱱᱟᱹᱛᱮᱢ ᱞᱮᱰᱤ ᱰᱚᱱ ᱱᱟ᱾ ᱱᱚᱣᱟ ᱢᱟ ᱠᱷᱟᱲᱭᱟ ᱤᱡ ᱦᱚᱸ ᱵᱟᱝ ᱥᱮᱴᱮᱡᱚᱜᱼᱟ᱾ ᱱᱚᱣᱟ ᱢᱟᱨᱮ ᱵᱤᱱᱴᱷᱤᱢ ᱞᱟᱹᱭᱟᱜ ᱠᱟᱱ ᱛᱤᱧᱟ? ᱟᱫᱚ? ᱱᱚᱣᱟ ᱵᱚᱰᱚ ᱞᱟᱥᱮᱨ ᱵᱤᱱᱴᱷᱤ᱾ ᱞᱟᱥᱮᱨ? ᱱᱤᱛᱚᱜ ᱤᱧ ᱢᱟᱜ ᱟᱢᱟ, ᱫᱤᱧ ᱛᱚᱯᱟᱜ ᱜᱚᱫ ᱠᱟᱢᱟ᱾ ᱢᱟᱜ ᱩᱛᱟᱹᱨᱤᱧᱟᱢ? ᱟᱫᱚ ᱚᱠᱟ ᱞᱮᱠᱟᱢ ᱵᱩᱡᱷᱟᱹᱧ ᱠᱟᱱᱟ? ᱢᱟᱜ ᱫᱚ ᱵᱟᱝᱟ, ᱢᱟᱜ ᱫᱚ ᱵᱟᱝᱟ᱾ ᱪᱟᱞᱟᱣ ᱦᱚᱪᱚᱧ ᱢᱮ ᱫᱮ ᱤᱧ ᱫᱚ᱾ ᱱᱚᱣᱟ ᱤᱢᱟᱹᱧ ᱢᱮ ᱫᱮ᱾ ᱦᱮᱸ? ᱱᱚᱣᱟ᱾ ᱦᱟᱯᱮ, ᱦᱟᱯᱮ᱾ ᱱᱚᱣᱟ ᱫᱚ ᱵᱟᱹᱧ ᱮᱢᱚᱜᱼᱟ᱾ ᱮᱢᱟᱹᱧ ᱢᱮ, ᱵᱟᱠᱷᱟᱱ ᱤᱧ ᱢᱟᱜ ᱟᱢᱟ᱾ ᱦᱟᱯᱮ, ᱠᱟᱛᱷᱟ ᱟᱸᱡᱚᱢ ᱵᱤᱱ᱾ ᱱᱚᱣᱟ ᱫᱚ ᱟᱹᱰᱤ ᱫᱤᱱ ᱠᱷᱚᱡ ᱞᱮᱵᱚᱨ ᱠᱟᱜ ᱟᱹᱧ, ᱯᱚᱨᱤᱥᱨᱚᱢ ᱠᱟᱜ ᱟᱹᱧ, ᱟᱹᱰᱤ ᱜᱟᱱ ᱠᱚᱴᱷᱤᱱ ᱯᱚᱨᱤᱥᱨᱚᱢ ᱠᱟᱛᱮ ᱱᱚᱣᱟ ᱫᱚᱧ ᱧᱟᱢ ᱠᱟᱜᱼᱟ᱾ ᱚᱱᱟ ᱯᱚᱨᱤᱥᱨᱚᱢ ᱵᱷᱟᱴ ᱫᱮ, ᱫᱮ, ᱱᱚᱣᱟ ᱫᱚ ᱵᱟᱝᱟ, ᱫᱟᱭᱟ ᱠᱟᱛᱮ, ᱮ ᱫᱟᱹᱭ, ᱮ ᱫᱟᱹᱭ, ᱮ ᱫᱟᱹᱭ, ᱫᱟᱭᱟ ᱠᱟᱛᱮ ᱱᱚᱣᱟ ᱫᱚ ᱟᱲᱟᱜ ᱠᱟᱜ ᱵᱤᱱ, ᱫᱟᱭᱟ ᱠᱟᱛᱮ᱾ ᱟᱲᱟᱜ ᱢᱮ ᱱᱚᱣᱟ᱾ ᱦᱮᱸ? ᱟᱲᱟᱜ ᱢᱮ᱾ ᱮ ᱫᱟᱹᱭ, ᱫᱟᱭᱟ ᱠᱟᱛᱮ ᱦᱩᱰᱤᱧ ᱵᱚᱭᱦᱟ ᱦᱤᱥᱟᱹᱵ ᱛᱮ᱾ ᱤᱧ ᱫᱚ ᱟᱢ ᱫᱟᱹᱭ ᱫᱚᱧ ᱵᱟᱝ ᱠᱟᱱᱟ᱾ ᱦᱮᱸ? ᱤᱧ ᱫᱚ ᱟᱢ ᱫᱟᱹᱭ ᱫᱚᱧ ᱵᱟᱝ ᱠᱟᱱᱟ, ᱞᱮᱰᱤ ᱰᱚᱱ ᱠᱟᱹᱱᱟᱹᱧ, ᱞᱮᱰᱤ ᱰᱚᱱ᱾ ᱞᱮᱰᱤ ᱰᱚᱱ ᱵᱟ᱾ ᱦᱤᱞᱤ ᱛᱟᱱᱟᱜ ᱤᱧ ᱮᱢᱟᱢᱟ᱾ ᱦᱤᱞᱤ ᱦᱚᱸ ᱵᱟᱝᱟ, ᱪᱩᱯ ᱥᱟᱲᱟ, ᱟᱢ ᱛᱷᱤᱨᱚᱜ ᱢᱮ, ᱱᱚᱣᱟ ᱮᱢᱟᱹᱧ ᱢᱮ ᱫᱮ᱾ ᱦᱟᱯᱮ, ᱟᱹᱰᱤ ᱠᱚᱥᱴᱚ ᱛᱮ ᱱᱚᱣᱟᱧ ᱧᱟᱢ ᱠᱟᱜᱼᱟ, ᱱᱚᱣᱟ ᱫᱚ ᱵᱟᱹᱧ ᱮᱢᱚᱜᱼᱟ᱾ ᱦᱟᱯᱮ, ᱦᱤᱞᱤ ᱵᱟᱝᱟ᱾ ᱮᱢᱟᱹᱧ ᱠᱟᱱᱟᱢ ᱥᱮ ᱢᱟᱜ ᱟᱢᱟ ᱞᱟᱝ? ᱦᱟᱯᱮ, ᱦᱟᱯᱮ, ᱢᱟᱜ ᱫᱚ ᱵᱟᱝ᱾ ᱦᱟᱛᱚᱢ ᱮᱢᱟᱹᱧ, ᱦᱟᱛᱚᱢ᱾ ᱦᱟᱛᱚᱢ ᱯᱷᱟᱛᱚᱢ ᱦᱚᱸ ᱪᱮᱫ ᱦᱚᱸ ᱵᱟᱝ ᱪᱟᱞᱟᱜᱼᱟ᱾ ᱦᱟᱛᱚᱢ ᱦᱚᱸ ᱵᱟᱝᱟ? ᱵᱟᱝᱟ᱾ ᱮᱢᱟᱹᱧ ᱢᱮ ᱫᱮ᱾ ᱦᱟᱯᱮ, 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 ᱦᱟᱛᱟᱣ ᱩᱛᱟᱹᱨ ᱠᱟᱛᱮ᱾ ᱦᱟᱛᱟᱣ ᱟᱫᱚ ᱤᱧ ᱩᱱᱟᱹᱜ ᱥᱮᱨᱢᱟ ᱠᱷᱚᱡ ᱱᱚᱣᱟ, ᱟᱢ ᱪᱮᱫ ᱮᱢ ᱪᱤᱠᱟᱹᱭᱟ? ᱪᱮᱫ ᱮᱢ ᱵᱟᱲᱟᱭᱟ ᱱᱚᱣᱟ ᱵᱤᱥᱚᱭ? ᱞᱟᱹᱰᱤ ᱰᱚᱱ᱾ ᱟᱸᱡᱚᱢ ᱢᱮ, ᱦᱮᱸ᱾ ᱱᱚᱣᱟ ᱤᱫᱤ ᱠᱟᱛᱮ ᱡᱟᱦᱟᱸᱧ ᱮᱢᱟ ᱠᱚᱣᱟ ᱡᱩᱫᱤ, ᱩᱱᱠᱩ ᱯᱩᱭᱥᱟᱹ ᱠᱚ ᱤᱢᱟᱹᱧᱟ ᱤᱧ᱾ ᱯᱩᱭᱥᱟᱹ? ᱱᱚᱣᱟ ᱟᱢᱮᱢ ᱟᱹᱠᱷᱨᱤᱧ ᱛᱤᱧᱟ? ᱦᱳᱭ᱾ ᱟᱹᱠᱷᱨᱤᱧ ᱛᱤᱧᱟᱢ? ᱦᱮᱸ? ᱱᱚᱣᱟ? ᱦᱳᱭ᱾ ᱦᱮᱸ? ᱵᱟᱠᱷᱟᱱ ᱟᱢᱟᱜ᱾ ᱥᱟᱨ, ᱥᱟᱨ, ᱵᱟᱯᱟ᱾ ᱥᱮᱴᱮᱨ ᱮᱱᱟ ᱵᱮᱱ? ᱦᱳᱭ, ᱥᱮᱴᱮᱨ ᱮᱱᱟᱹᱧ᱾ ᱱᱤᱛ ᱢᱟ ᱵᱟᱹᱲᱤᱭᱟᱹ ᱠᱚᱥᱴᱚ ᱛᱤᱧ ᱥᱮᱴᱮᱨ ᱮᱱᱟ᱾ ᱵᱟᱹᱲᱤᱭᱟᱹ ᱠᱚᱥᱴᱚ? ᱵᱟᱹᱲᱤᱭᱟᱹ ᱠᱚᱥᱴᱚ ᱛᱮ᱾ ᱪᱤᱠᱟᱹᱭᱮᱱᱟ? ᱪᱤᱠᱟᱹᱭᱮᱱᱟ, ᱪᱮᱫ ᱤᱧ ᱞᱟᱹᱭᱟ? ᱚᱱᱟ ᱡᱤᱱᱤᱥ ᱢᱟᱧ ᱟᱹᱜᱩ ᱠᱮᱜᱼᱟ᱾ ᱦᱮᱸ᱾ ᱦᱟᱱᱮ ᱡᱮ ᱟᱣᱟᱨᱰ᱾ ᱟᱪᱪᱷᱟ᱾ ᱩᱠᱩᱨᱤᱡ ᱦᱮᱸᱥᱮ? ᱱᱚᱣᱟ ᱛᱚ, ᱱᱚᱣᱟ? ᱦᱳᱭ, ᱱᱚᱜᱼᱚᱭ ᱱᱚᱣᱟ᱾ ᱟᱣᱟᱨᱰ ᱤᱧ ᱟᱹᱜᱩ ᱠᱟᱜᱼᱟ, ᱢᱮᱱᱠᱷᱟᱱ ᱦᱚᱨ ᱨᱮ ᱢᱤᱫᱴᱟᱝ ᱪᱤᱞᱤ ᱠᱚ ᱢᱮᱛᱟ ᱠᱚᱣᱟ, ᱠᱩᱢᱵᱽᱲᱩ ᱰᱟᱠᱟᱛ, ᱵᱩᱡᱷᱟᱹᱣ? ᱢᱟᱱᱮ ᱞᱮᱰᱤ ᱰᱚᱱ, ᱞᱮᱰᱤ ᱰᱚᱱ᱾ ᱞᱮᱰᱤ ᱰᱚᱱ? ᱦᱚᱸ, ᱠᱩᱲᱤ᱾ ᱮ ᱵᱟᱧᱪᱟ ᱨᱮ᱾ ᱢᱟᱱᱮ ᱵᱤᱱᱴᱷᱤ ᱥᱟᱵ ᱠᱟᱛᱮ ᱛᱤᱸᱜᱩ ᱞᱮᱱᱟ, ᱢᱟᱜ ᱟᱹᱧᱟᱭ ᱦᱩᱱᱟᱹᱝ᱾ ᱵᱤᱱᱴᱷᱤ ᱥᱟᱵ ᱠᱟᱛᱮ ᱦᱚᱨ ᱨᱮ ᱛᱤᱸᱜᱩ ᱠᱚᱜᱼᱟ᱾ ᱛᱚᱵᱮ ᱱᱚᱣᱟᱭ ᱨᱮᱡ ᱤᱧ ᱠᱟᱱ ᱛᱟᱦᱮᱸᱜᱼᱟ᱾ ᱜᱚᱦᱚᱲ ᱯᱩᱪᱩᱡ ᱠᱟᱛᱮ ᱯᱩᱨᱟᱹ ᱵᱮᱠᱟᱨ ᱠᱚᱜᱼᱟ᱾ ᱯᱚᱨᱤᱥᱨᱚᱢ ᱡᱚᱛᱚ ᱵᱮᱠᱟᱨ ᱠᱚᱜᱼᱟ᱾ ᱚᱸᱰᱮ ᱠᱷᱚᱱ ᱯᱩᱨᱟᱹᱧ ᱫᱟᱹᱲ ᱠᱟᱜᱼᱟ ᱡᱮᱧ ᱫᱟᱹᱲ ᱠᱟᱜᱼᱟ, ᱢᱤᱫ ᱥᱟᱦᱮᱱ ᱨᱮ ᱱᱚᱸᱰᱮᱧ ᱥᱮᱴᱮᱨ ᱩᱛᱟᱹᱨ ᱟᱠᱟᱱᱟ᱾ ᱚᱦᱚ᱾ ᱵᱩᱡᱷᱟᱹᱣ? ᱫᱮ, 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 ᱫᱩᱲᱩᱵ ᱛᱟᱞᱟᱝ ᱢᱮ, ᱱᱚᱣᱟ ᱞᱟᱝ ᱧᱮᱞ ᱞᱮᱜᱮ ᱪᱮᱫ ᱢᱮᱱᱟᱜᱼᱟ, ᱤᱱᱟᱹ ᱛᱟᱭᱚᱢ ᱡᱟᱦᱟᱸ ᱠᱟᱹᱢᱤ᱾ ᱥᱟᱨ, ᱪᱮᱫ ᱛᱮᱞᱟᱝ ᱨᱟᱲᱟᱭᱟ ᱚᱱᱟ ᱫᱚ? ᱦᱮᱸ? ᱪᱮᱫ ᱛᱮᱞᱟᱝ ᱨᱟᱲᱟᱭᱟ? ᱪᱮᱫ ᱛᱮᱞᱟᱝ ᱨᱟᱲᱟᱭᱟ? ᱦᱳᱭ᱾ ᱨᱟᱲᱟ ᱦᱩᱭᱩᱜᱼᱟ᱾ ᱥᱟᱹᱨᱤᱜᱮ, ᱫᱩᱲᱩᱵ ᱞᱮᱱ ᱜᱮ ᱵᱮᱥ ᱴᱷᱤᱠ᱾ ᱪᱮᱫ ᱛᱮᱞᱟᱝ ᱨᱟᱲᱟᱭᱟ? ᱪᱮᱫ ᱡᱤᱱᱤᱥ ᱢᱮᱱᱟᱜᱼᱟ ᱱᱚᱣᱟ ᱧᱮᱞ ᱦᱩᱭᱩᱜᱼᱟ᱾ ᱢᱤᱫᱴᱟᱝ ᱞᱟᱝ ᱠᱟᱹᱢᱤᱭᱟ, ᱵᱤᱱᱴᱷᱤ ᱟᱹᱜᱩᱭ ᱛᱟᱞᱟᱝ ᱢᱮ᱾ ᱵᱤᱱᱴᱷᱤ? ᱚᱱᱮ ᱚᱸᱰᱮ ᱢᱮᱱᱟᱜᱼᱟ, ᱚᱱᱟ ᱪᱩᱞᱦᱟᱹ ᱵᱩᱴᱟᱹ ᱴᱷᱮᱡ ᱵᱤᱱᱴᱷᱤ ᱟᱹᱜᱩᱭ ᱚᱱᱟ ᱪᱩᱞᱦᱟᱹ ᱵᱩᱴᱟᱹ ᱴᱷᱮᱡ ᱵᱟᱝ? ᱩᱥᱟᱹᱨᱟ ᱪᱮᱫ ᱟᱹᱜᱩᱭ ᱢᱮ᱾ ᱨᱟᱲᱟᱭᱮᱫᱼᱟ ᱦᱟᱸᱜ ᱱᱚᱣᱟ᱾ ᱥᱟᱨ, ᱵᱤᱱᱴᱷᱤ ᱥᱮ ᱫᱟᱹᱣ ᱞᱤᱧ ᱤᱫᱤᱭᱟ? ᱵᱤᱱᱴᱷᱤ ᱟᱹᱜᱩᱭ ᱢᱮ, ᱵᱤᱱᱴᱷᱤ᱾ ᱩᱱᱠᱩ ᱢᱩᱡ ᱠᱚ, ᱢᱩᱡ ᱠᱚ᱾ ᱚᱠᱟ ᱠᱷᱚᱱᱤᱧ ᱮᱛᱚᱦᱚᱵᱟ? ᱦᱮᱸ? ᱱᱚᱜᱼᱚᱭ ᱱᱚᱰᱮ ᱠᱷᱚᱱ᱾ ᱥᱟᱨ! ᱦᱮᱸ? ᱚᱠᱟ ᱞᱮᱠᱟ ᱡᱤᱱᱤᱥ ᱠᱚ ᱢᱮᱱᱟᱜᱼᱟ, ᱯᱚᱪᱚᱨᱚᱜᱼᱟ ᱯᱟᱪᱮ? ᱯᱚᱪᱚᱨᱚᱜᱼᱟ? ᱦᱳᱭ᱾ ᱚᱦᱚ, ᱢᱟᱱᱮ ᱱᱚᱣᱟ ᱵᱷᱤᱛᱤᱨ ᱨᱮ ᱪᱮᱫ ᱞᱮᱠᱟᱱ ᱡᱤᱱᱤᱥ ᱢᱮᱱᱟᱜᱼᱟ ᱵᱟ? ᱦᱳᱭ, ᱯᱚᱪᱚᱨ ᱮᱢᱟᱱᱚᱜᱼᱟ ᱡᱩᱫᱤ᱾ ᱧᱮᱞ ᱢᱟ ᱢᱮᱫ ᱛᱮᱢᱟ ᱵᱟᱞᱟᱝ ᱧᱮᱞ ᱠᱷᱟᱱ᱾ ᱦᱮᱸ᱾ ᱪᱮᱫ ᱞᱮᱠᱟᱱᱟᱜ ᱱᱚᱨᱚᱢ ᱡᱤᱱᱤᱥ ᱠᱚ, ᱫᱟᱜ ᱡᱤᱱᱤᱥ ᱠᱚ ᱦᱩᱭ ᱠᱚᱜ ᱠᱷᱟᱱ ᱯᱚᱪᱚᱨ ᱮᱢᱟᱱᱚᱜᱼᱟ ᱵᱟ? ᱨᱚᱥᱜᱩᱞᱟᱹ ᱞᱮᱠᱟᱱᱟᱜ᱾ ᱨᱚᱥᱜᱩᱞᱟᱹ ᱞᱮᱠᱟᱱ ᱡᱤᱱᱤᱥ ᱠᱚ ᱵᱟ? ᱦᱳᱭ, ᱦᱳᱭ᱾ ᱪᱮᱫ ᱞᱟᱝ ᱪᱤᱠᱟᱹᱭᱟ ᱛᱚᱵᱮ? ᱛᱤ ᱛᱮᱜᱮ ᱞᱟᱝ ᱪᱷᱟᱲᱟᱣᱟ? ᱦᱳᱭ, ᱛᱤ ᱛᱮᱜᱮ ᱞᱟᱝ ᱪᱷᱟᱲᱟᱣᱟ᱾ ᱦᱮᱸ? ᱛᱤ ᱛᱮᱜᱮ, ᱦᱮᱸ? ᱤᱭᱩᱴᱩᱵᱟᱜ ᱟᱣᱟᱨᱰ ᱠᱟᱱᱟ, ᱪᱮᱫ ᱟᱣᱟᱨᱰ ᱠᱟᱱᱟ? ᱚᱱᱟ ᱫᱚ ᱵᱩᱨᱟᱹ ᱛᱮ ᱥᱮ ᱪᱮᱫ ᱛᱮᱠᱚ ᱵᱩᱨᱟᱹ ᱞᱮᱠᱟᱱ ᱡᱤᱱᱤᱥ ᱠᱟᱱᱟ, ᱵᱟᱥ ᱢᱤᱫᱴᱟᱝ ᱫᱚ ᱦᱟᱸᱜ ᱨᱟᱲᱟ ᱟᱠᱟᱱᱟ᱾ ᱦᱮᱸ? ᱱᱚᱜᱼᱚᱭ ᱱᱚᱰᱮ ᱫᱚ ᱮᱰᱨᱮᱥ ᱚᱞ ᱞᱮᱱᱟ, ᱟᱹᱵᱤᱱᱟᱜ ᱧᱩᱛᱩᱢ ᱚᱞ ᱠᱟᱱᱟ ᱟᱨ ᱮᱰᱨᱮᱥ ᱠᱚ᱾ ᱦᱮᱸ, ᱮᱰᱨᱮᱥ ᱚᱞ ᱟᱠᱟᱱᱟ᱾ ᱱᱚᱜᱼᱚᱭ ᱱᱚᱣᱟ ᱦᱟᱸᱜ ᱵᱟᱠᱥᱚ ᱠᱟᱱᱟ, ᱡᱟᱭᱦᱳᱠ᱾ ᱪᱮᱫ ᱵᱟᱠᱥᱚ? ᱱᱚᱜᱼᱚᱭ ᱦᱟᱸᱜ ᱤᱭᱩᱴᱩᱵ ᱚᱞ ᱟᱠᱟᱱᱟ ᱱᱚᱰᱮ᱾ ᱦᱳᱭ ᱥᱟᱨ, ᱦᱮᱸ, ᱤᱭᱩᱴᱩᱵ ᱪᱤᱱᱦᱟᱹ, ᱦᱮᱸ᱾ ᱤᱭᱩᱴᱩᱵ, ᱦᱮᱸ᱾ ᱟᱨᱦᱚᱸ ᱢᱤᱫᱴᱮᱱ ᱱᱚᱣᱟ ᱨᱟᱲᱟ ᱦᱩᱭᱩᱜᱼᱟ᱾ ᱦᱮᱸ, ᱦᱟᱱᱟ ᱨᱟᱲᱟ ᱛᱮᱢᱤᱧ ᱞᱟᱸᱜᱟ ᱪᱟᱵᱟᱭᱮᱱᱟ, ᱟᱨᱦᱚᱸ ᱱᱚᱣᱟ ᱪᱮᱫ ᱚᱠᱟᱨᱮᱢ ᱜᱟᱹᱫᱩᱨ ᱵᱟᱲᱟᱭᱟ ᱢᱟᱥᱮ? ᱦᱟᱯᱮ, ᱟᱹᱣᱦᱟᱹ ᱫᱚ ᱵᱟᱝ᱾ ᱦᱟᱯᱮ, ᱵᱮᱱᱴᱷᱤ ᱠᱟᱹᱢᱤ ᱨᱮ ᱞᱟᱜᱟᱜᱼᱟ ᱪᱮᱫ? ᱦᱟᱱᱮ ᱵᱷᱤᱛᱤᱨ ᱨᱮ ᱪᱮᱫ ᱧᱮᱞᱚᱜ ᱠᱟᱱᱟ? ᱟᱹᱰᱤ ᱪᱚᱠ ᱪᱚᱠ᱾ ᱪᱚᱠ ᱪᱚᱠ᱾ ᱣᱟ! ᱣᱟ! ᱱᱚᱜᱼᱚᱭ ᱱᱚᱣᱟ ᱜᱮᱠᱚ ᱢᱮᱛᱟᱜ ᱠᱟᱱᱟ ᱥᱤᱞᱵᱷᱟᱨ, ᱤᱭᱩᱴᱩᱵ ᱥᱤᱞᱵᱷᱟᱨ ᱵᱚᱴᱚᱱ ᱫᱚ᱾ ᱱᱚᱜᱼᱚᱭ ᱱᱚᱰᱮ ᱚᱞ ᱟᱠᱟᱱᱟ, "Presented to Bahadur Soren Entertainment", ᱦᱮᱸ, "for passing 1 lakh subscribers YouTube." ᱣᱟᱣ! ᱵᱟᱵᱟ ᱨᱮ! Oh my God! ᱢᱟᱱᱮ ᱥᱟᱨ, ᱟᱹᱵᱤᱱ ᱫᱚᱵᱤᱱ ᱫᱟᱲᱮ ᱠᱟᱱᱟ᱾ ᱡᱷᱚᱛᱚ ᱦᱚᱲ ᱵᱚᱱ ᱫᱟᱲᱮᱭᱟᱜ ᱠᱟᱱᱟ᱾ ᱟᱨ ᱱᱚᱣᱟ ᱫᱟᱲᱮ ᱫᱚ ᱡᱟᱦᱟᱸ ᱛᱤᱱᱟᱹᱜ ᱜᱮ ᱧᱮᱧᱮᱞᱤᱭᱟᱹ ᱵᱚᱭᱦᱟ ᱢᱤᱥᱤ ᱠᱚ ᱦᱮᱱᱟᱜ ᱠᱚᱣᱟ, ᱩᱱᱠᱩ ᱠᱚ ᱠᱷᱟᱹᱛᱤᱨ ᱱᱚᱣᱟ, ᱢᱟᱱᱮ ᱟᱣᱟᱨᱰ ᱫᱚ ᱧᱟᱢ ᱮᱱᱟ᱾ ᱟᱪᱪᱷᱟ᱾ ᱟᱨ ᱡᱟᱦᱟᱸ ᱛᱤᱱᱟᱹᱜ ᱜᱮᱵᱚᱱ ᱠᱟᱹᱢᱤ ᱠᱟᱜᱼᱟ ᱱᱚᱣᱟ ᱪᱮᱱᱮᱞ ᱨᱮ, ᱡᱚᱛᱚ ᱦᱚᱲᱟᱜ ᱠᱟᱹᱢᱤ ᱦᱚᱨᱟ ᱨᱮᱱᱟᱜ ᱱᱚᱰᱮ ᱵᱷᱮᱞᱩ ᱢᱮᱱᱟᱜ ᱠᱟᱜᱼᱟ᱾ ᱮᱠᱞᱟ ᱛᱮᱫᱚ ᱛᱤᱥ ᱨᱮᱦᱚᱸ ᱠᱟᱹᱢᱤ ᱫᱚ ᱵᱟᱭ ᱦᱩᱭᱩᱜᱼᱟ᱾ ᱟᱹᱰᱤ ᱪᱚᱨᱚᱠ ᱡᱤᱱᱤᱥ ᱠᱟᱱᱟ᱾ ᱚᱱᱟ ᱠᱚ ᱨᱮᱱᱟᱜ ᱤᱭᱟᱹ ᱜᱮ, ᱥᱟᱨᱴᱤᱯᱷᱤᱠᱮᱴ ᱞᱮᱠᱟᱱᱟᱜ ᱡᱤᱱᱤᱥ ᱜᱮ᱾ ᱚᱱᱟ ᱱᱚᱜᱼᱚᱭ ᱞᱩᱵᱩᱥ ᱞᱩᱵᱩᱥ ᱪᱮᱫ ᱵᱩᱡᱷᱟᱹᱜ ᱠᱟᱱᱟ ᱱᱚᱣᱟ ᱵᱷᱤᱛᱤᱨ ᱨᱮ? ᱱᱚᱣᱟ ᱠᱟᱹᱴᱤᱡ ᱤᱧ ᱨᱟᱜ, ᱢᱟᱱᱮ ᱥᱟᱵ ᱦᱚᱸ ᱵᱚᱛᱚᱨ ᱜᱤᱧ ᱵᱩᱡᱷᱟᱹᱣᱮᱫᱼᱟ, ᱪᱤᱠᱟᱹ ᱮᱢᱟᱱᱚᱜᱼᱟ᱾ ᱡᱚᱨᱤ ᱠᱷᱚᱡ ᱚᱰᱚᱠ ᱦᱚᱸ ᱠᱟᱹᱴᱤᱡ ᱵᱚᱛᱚᱨ᱾ ᱟᱹᱨᱥᱤ ᱥᱮ? ᱥᱟᱨ, ᱟᱹᱨᱥᱤ, ᱟᱹᱨᱥᱤ, ᱟᱹᱨᱥᱤ᱾ ᱟᱹᱨᱥᱤ᱾ ᱯᱩᱨᱟᱹ ᱟᱹᱨᱥᱤ ᱜᱮ᱾ ᱢᱟᱥᱮ, ᱢᱟᱥᱮ᱾ ᱢᱟᱥᱮ? ᱟᱪᱪᱷᱟ᱾ ᱠᱟᱹᱴᱤᱡ ᱫᱚ ᱥᱟᱵᱫᱷᱟᱱ ᱛᱮ, ᱱᱚᱣᱟ ᱥᱟᱵ ᱵᱤᱱ, ᱥᱟᱵᱫᱷᱟᱱ ᱛᱮ᱾ ᱡᱚᱦᱟᱨ ᱧᱚᱜᱟᱜ ᱵᱤᱱ᱾ ᱡᱟᱦᱳ, ᱟᱹᱰᱤ ᱫᱤᱱ ᱯᱚᱨᱮ ᱢᱤᱫᱴᱟᱝ ᱥᱤᱨᱯᱟᱹ ᱧᱟᱢ ᱮᱱᱟ ᱤᱭᱩᱴᱩᱵ ᱯᱟᱦᱴᱟ ᱠᱷᱚᱡ᱾ ᱦᱳᱭ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱟᱪᱪᱷᱟ, ᱪᱚᱞᱚ ᱥᱩᱨ ᱠᱷᱚᱡ ᱠᱟᱹᱴᱤᱡ ᱧᱮᱧᱮᱞᱤᱭᱟᱹ ᱵᱚᱭᱦᱟ ᱢᱤᱥᱤ ᱠᱚᱞᱟᱝ ᱧᱮᱞ ᱦᱚᱪᱚ ᱠᱚᱣᱟ᱾ ᱠᱟᱹᱴᱤᱡ ᱥᱩᱨ ᱠᱷᱚᱡ ᱠᱟᱹᱴᱤᱡ᱾ ᱱᱚᱜᱼᱚᱭ ᱧᱮᱞ ᱛᱟᱵᱚᱱ ᱯᱮ ᱧᱮᱧᱮᱞᱤᱭᱟᱹ ᱵᱚᱭᱦᱟ ᱢᱤᱥᱤ ᱠᱚ, ᱥᱩᱨ ᱠᱷᱚᱱ ᱟᱯᱮ ᱠᱚᱣᱟᱜ ᱜᱚᱲᱚ ᱥᱚᱯᱚᱦᱚᱫ ᱤᱫᱤ ᱠᱟᱛᱮᱫ, ᱟᱯᱮ ᱠᱚᱣᱟᱜ ᱥᱟᱯᱳᱨᱴ ᱠᱷᱟᱹᱛᱤᱨ ᱜᱮ ᱱᱚᱣᱟ ᱡᱤᱱᱤᱥ ᱫᱚ ᱧᱟᱢᱮᱱᱟ᱾ ᱟᱨ ᱟᱯᱮ ᱠᱚ ᱨᱟᱹᱥᱠᱟᱹ ᱦᱚᱪᱚ ᱵᱟᱠᱷᱨᱟ ᱟᱞᱮ ᱯᱟᱦᱴᱟ ᱛᱮ ᱡᱟᱦᱟᱸ ᱛᱤᱱᱟᱹᱜ ᱥᱚᱢᱵᱷᱚᱵᱚᱜᱼᱟ ᱮᱱᱴᱟᱨᱴᱮᱱᱢᱮᱱᱴ ᱦᱚᱪᱚ ᱯᱮᱭᱟᱞᱮ᱾ ᱦᱳᱭ᱾ ᱟᱨ ᱟᱯᱮ ᱠᱚ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ ᱫᱤᱱ ᱦᱤᱞᱳᱜ᱾ ᱟᱞᱮ ᱱᱚᱝᱠᱟ ᱜᱮ ᱥᱟᱯᱳᱨᱴ ᱮᱢᱟ ᱞᱮᱯᱮ᱾ ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱪᱮᱫ ᱞᱤᱧ ᱞᱟᱹᱭᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱡᱟᱦᱟᱸ ᱛᱤᱱᱟᱹᱜ ᱟᱹᱞᱤᱧ ᱨᱮᱱ ᱥᱟᱵᱥᱠᱨᱟᱭᱵᱟᱨ ᱦᱮᱱᱟᱜ ᱠᱚᱣᱟ ᱟᱨ ᱵᱟᱝ ᱟᱹᱞᱤᱧᱟᱜ ᱵᱷᱤᱰᱤᱭᱳ ᱡᱟᱦᱟᱸ ᱛᱤᱱᱟᱹᱜ ᱦᱚᱲ ᱜᱮᱠᱚ ᱧᱮᱞᱮᱜᱼᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ᱾